ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱚᱨᱳᱡᱽᱢᱩᱱᱤ ᱥᱚᱨᱮᱱ ᱟᱨ ᱜᱳᱞᱟᱯᱤ ᱢᱟᱱᱰᱤ᱾ ᱥᱟᱶᱛᱮᱱ ᱠᱚᱣᱟᱜ ᱯᱚᱨᱚᱵᱽ ᱥᱮᱨᱮᱧ᱾ ᱟᱨ ᱟᱸᱡᱚᱢᱚᱜᱼᱟ ᱨᱟᱦᱟ ᱨᱩᱯᱟᱹᱞᱤ, ᱮ ᱯᱷᱩᱞ ᱫᱮᱞᱟ ᱯᱷᱩᱞ᱾ ᱥᱟᱯᱲᱟᱣ ᱨᱮᱫᱚ ᱱᱤᱵᱷᱟ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱥᱟᱱᱛᱨᱟᱥᱵᱟᱫᱽ ᱢᱚᱠᱟᱵᱤᱞᱟ ᱨᱮ ᱵᱷᱟᱨᱚᱛ ᱫᱚ 5 ᱠᱟᱨᱳᱲ ᱢᱟᱨᱠᱤᱱ ᱰᱚᱞᱟᱨ ᱥᱨᱤᱞᱚᱝᱠᱟ ᱨᱤᱱ ᱮ ᱮᱢᱟᱭᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱥᱚᱫᱚᱨ ᱟᱠᱟᱫᱟ᱾ ᱱᱟᱣᱟ ᱫᱤᱞᱞᱤ ᱨᱮ ᱥᱨᱤᱞᱚᱝᱠᱟ ᱨᱮᱱ ᱫᱤᱥᱚᱢ ᱜᱚᱢᱠᱮ ᱜᱳᱛᱟᱵᱟᱭᱟ ᱨᱟᱡᱟᱯᱟᱠᱥᱮ ᱥᱟᱶ ᱫᱩᱯᱲᱩᱵ ᱛᱟᱭᱱᱚᱢ ᱠᱷᱚᱵᱚᱨᱤᱭᱟᱹ ᱴᱷᱮᱱ ᱢᱟᱨᱟᱝ ᱢᱚᱱᱛᱨᱤ ᱱᱚᱣᱟ ᱥᱚᱫᱚᱨ ᱮ ᱢᱮᱱ ᱟᱠᱟᱫᱟ ᱡᱮ ᱫᱤᱥᱚᱢ ᱩᱛᱱᱟᱹᱣ ᱨᱮ ᱜᱟᱯᱟᱛᱮ ᱥᱮ ᱥᱚᱦᱚᱡᱳᱜᱤ ᱦᱩᱭᱩᱜ ᱨᱮ ᱵᱷᱟᱨᱚᱛ ᱫᱚ ᱯᱨᱚᱛᱤᱜᱽᱜᱟ ᱵᱚᱫᱽᱫᱷᱚ᱾ ᱚᱱᱟ ᱫᱤᱥᱚᱢ ᱨᱮᱱᱟᱜ ᱠᱟᱹᱣᱰᱤ ᱱᱤᱛ ᱩᱛᱱᱟᱹᱣ ᱨᱮᱦᱚᱸ ᱵᱷᱟᱨᱚᱛ 40 ᱠᱟᱨᱳᱲ ᱢᱟᱨᱠᱤᱱ ᱰᱚᱞᱟᱨ ᱨᱤᱱ ᱮᱢᱚᱜ ᱠᱟᱛᱷᱟ ᱦᱚᱸ ᱢᱟᱱᱚᱛᱟᱱ ᱢᱳᱫᱤᱭ ᱪᱷᱟᱹᱴᱭᱟᱹᱨ ᱟᱠᱟᱫᱟ᱾ ᱞᱟᱹᱭ ᱛᱚᱨᱟ ᱞᱮᱠ ᱠᱟᱱᱟ, ᱥᱨᱤᱞᱚᱝᱠᱟ ᱨᱮᱱᱟᱜ ᱫᱤᱥᱚᱢ ᱜᱚᱢᱠᱮ ᱦᱩᱫᱟᱹ ᱨᱮ ᱟᱸᱜᱤᱵᱷᱟᱨ ᱜᱚᱜ ᱛᱟᱭᱱᱚᱢ ᱢᱟᱨᱟᱝ ᱢᱚᱱᱛᱨᱤ ᱢᱟᱱᱚᱛᱟᱱ ᱢᱳᱫᱤᱭᱟᱜ ᱱᱮᱣᱛᱟ ᱛᱮ ᱯᱮ ᱢᱟᱦᱟ ᱨᱮᱱᱟᱜ ᱥᱟᱸᱜᱷᱟᱨ ᱨᱮ ᱦᱚᱞᱟ ᱥᱤᱸᱜᱟᱹᱲ ᱩᱱᱤ ᱫᱚ ᱱᱟᱣᱟ ᱫᱤᱞᱞᱤ ᱛᱮᱭ ᱦᱮᱡ ᱥᱮᱴᱮᱨ ᱟᱠᱟᱱᱟ᱾ ᱫᱤᱥᱚᱢ ᱜᱚᱢᱠᱮ ᱦᱤᱥᱟᱹᱵ ᱛᱮ ᱱᱚᱣᱟ ᱜᱮ ᱩᱱᱤᱭᱟᱜ ᱯᱩᱭᱞᱩ ᱵᱤᱫᱮᱥ ᱥᱟᱸᱜᱷᱟᱨ ᱫᱚ᱾ ᱡᱷᱟᱲᱠᱷᱚᱸᱰ ᱨᱮ ᱯᱩᱭᱞᱩ ᱠᱷᱮᱯ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱛᱮ ᱥᱟᱱᱟᱢ ᱥᱟᱹᱛ ᱥᱟᱯᱲᱟᱣ ᱠᱟᱹᱢᱤ ᱥᱩᱥᱟᱹᱨ ᱟᱠᱟᱱᱟ᱾ ᱪᱷᱟᱛᱨᱟ, ᱯᱟᱞᱟᱢᱩ, ᱜᱩᱢᱞᱟ, ᱜᱟᱲᱣᱟ, ᱞᱟᱛᱮᱦᱟᱨ, ᱞᱳᱦᱟᱨᱫᱟᱜᱟ, ᱱᱚᱣᱟ ᱛᱩᱨᱩᱭ ᱜᱚᱴᱟᱝ ᱡᱮᱞᱟ ᱨᱮ ᱦᱟᱸᱰᱮ ᱱᱟᱰᱮ ᱦᱮᱱᱟᱜ ᱟᱠᱟᱫ 13 ᱜᱚᱴᱟᱝ ᱟᱥᱚᱱ ᱨᱮ ᱵᱟᱠᱷᱨᱟ ᱛᱮ ᱜᱟᱯᱟᱱᱚᱜ ᱵᱷᱳᱴ ᱟᱛᱟᱝᱚᱜᱼᱟ᱾ 88 ᱜᱚᱴᱟᱝ ᱟᱥᱚᱱ ᱨᱮᱱᱟᱜ ᱡᱷᱟᱲᱠᱷᱚᱸᱰ ᱯᱚᱱᱚᱛ ᱵᱤᱫᱷᱟᱱ ᱥᱚᱵᱷᱟ ᱢᱚᱬᱮ ᱠᱷᱮᱯ ᱨᱮᱱᱟᱜ ᱵᱷᱳᱴ ᱫᱚ ᱢᱩᱪᱟᱹᱫᱚᱜᱼᱟ ᱰᱤᱥᱮᱢᱵᱚᱨ ᱨᱮᱱᱟᱜ 20 ᱢᱟᱹᱦᱤᱛ᱾ 23 ᱢᱟᱹᱦᱤᱛ ᱫᱚ ᱵᱷᱳᱴ ᱟᱛ ᱞᱮᱠᱷᱟᱜᱼᱟ᱾ ᱥᱟᱪᱟᱨᱦᱮ ᱥᱮ ᱯᱚᱨᱤᱵᱮᱥ ᱟᱨ ᱵᱚᱱᱚ ᱢᱚᱱᱛᱨᱤ ᱢᱟᱱᱚᱛᱟᱱ ᱯᱨᱚᱠᱟᱥ ᱡᱟᱵᱽᱲᱮᱠᱚᱨ ᱢᱮᱱ ᱟᱠᱟᱫᱟᱭ ᱡᱮ ᱦᱚᱭ ᱦᱤᱸᱥᱤᱫ ᱟᱹᱨᱩ ᱯᱷᱮᱨᱟᱣ ᱨᱮᱱᱟᱜ ᱟᱱᱟᱴ ᱢᱚᱠᱟᱵᱤᱞᱟᱹ ᱨᱮ ᱥᱚᱨᱠᱟᱨ ᱫᱚ ᱡᱟᱹᱛᱤᱭᱚ ᱩᱯᱚᱠᱩᱞ ᱢᱤᱥᱚᱱ ᱪᱟᱹᱞᱩ ᱠᱚᱨᱟᱣ ᱨᱮᱱᱟᱜ ᱮ ᱯᱚᱨᱤᱠᱚᱞᱯᱚᱱᱟ ᱟᱠᱟᱫᱟ᱾ ᱛᱮᱦᱮᱧ ᱞᱳᱠᱥᱚᱵᱷᱟ ᱨᱮ ᱢᱤᱫᱴᱟᱝ ᱠᱩᱠᱞᱤ ᱨᱮᱱᱟᱜ ᱡᱚᱵᱟᱵ ᱨᱮ ᱩᱱᱤ ᱱᱚᱣᱟᱭ ᱥᱚᱫᱚᱨ ᱟᱠᱟᱫᱟ᱾ ᱯᱮᱸᱭᱟᱡᱽ ᱨᱮᱭᱟᱜ ᱫᱟᱢ ᱵᱮᱥᱟᱵᱷᱟᱵᱤᱠ ᱵᱷᱟᱵᱽᱛᱮ ᱵᱟᱹᱲᱛᱤ ᱪᱟᱞᱟᱜ ᱠᱟᱱ ᱨᱮ ᱯᱚᱱᱚᱛ ᱥᱚᱨᱠᱟᱨ ᱫᱚ ᱟᱹᱰᱤ ᱩᱥᱟᱹᱨᱟ ᱟᱨᱦᱚᱸ 70 ᱜᱚᱴᱟᱝ ᱥᱩᱯᱷᱚᱞ ᱵᱟᱝᱞᱟ ᱥᱴᱚᱞ ᱮ ᱡᱷᱤᱡ ᱞᱟᱹᱜᱤᱫᱚᱜ ᱠᱟᱱᱟ᱾ ᱚᱱᱟ ᱠᱚ ᱠᱷᱚᱱ ᱵᱷᱚᱨᱛᱩᱠᱤ ᱫᱟᱢ ᱛᱮ ᱯᱮᱸᱭᱟᱡᱽ ᱥᱟᱨᱵᱷᱟᱨ ᱠᱚᱨᱟᱣᱚᱜᱼᱟ᱾ ᱥᱚᱨᱠᱟᱨᱤ ᱠᱷᱚᱵᱚᱨ ᱨᱮ ᱵᱟᱰᱟᱭ ᱟᱠᱟᱱᱟ, ᱥᱩᱯᱷᱚᱞ ᱵᱟᱝᱞᱟ ᱥᱴᱚᱞ ᱠᱷᱚᱱ 59 ᱴᱟᱠᱟ ᱠᱮᱡᱤ ᱫᱚᱨ ᱛᱮ ᱦᱚᱲ ᱥᱮ ᱢᱟᱛᱷᱟ ᱯᱤᱪᱷᱤ 2 ᱠᱤᱞᱳ ᱯᱮᱸᱭᱟᱡᱽ ᱮᱢᱚᱜᱚᱜᱼᱟ᱾ ᱟᱭᱢᱟ ᱠᱟᱨᱳᱲ ᱴᱟᱠᱟ ᱨᱮᱱᱟᱜ ᱥᱟᱨᱚᱫᱟ ᱠᱮᱞᱮᱝᱠᱟᱨᱤ ᱨᱮ ᱨᱟᱡᱤᱵᱽ ᱠᱩᱢᱟᱨᱟᱜ ᱟᱜᱟᱢ ᱡᱟᱢᱤᱱ ᱪᱮᱞᱮᱧᱡᱽ ᱠᱟᱛᱮ ᱥᱤᱵᱤᱟᱭ ᱟᱜ ᱫᱟᱹᱠᱷᱤᱞ ᱟᱠᱟᱱ ᱟᱵᱮᱫᱚᱱ ᱵᱷᱤᱛᱛᱤ ᱛᱮ ᱥᱩᱯᱨᱤᱢ ᱠᱳᱨᱴ ᱫᱚ ᱩᱱᱤ ᱟᱭᱯᱤᱮᱥ ᱚᱯᱷᱤᱥᱟᱨ ᱮ ᱱᱳᱴᱤᱥ ᱠᱟᱣᱫᱮᱭᱟ᱾ ᱞᱟᱯᱷᱟᱝ ᱟᱫᱟᱞᱚᱛ ᱨᱮ ᱛᱮᱦᱮᱧ ᱥᱤᱨᱟᱹ ᱵᱤᱪᱟᱹᱨᱤᱭᱟᱹ ᱥᱚᱨᱚᱫ ᱵᱳᱵᱲᱮ ᱨᱟᱛᱷᱚᱠ ᱦᱚᱜᱟᱜ ᱟᱹᱭᱩᱨ ᱵᱮᱧᱪ ᱥᱚᱞᱤᱥᱤᱴᱟᱨ ᱡᱮᱱᱟᱨᱮᱞ ᱛᱩᱥᱟᱨ ᱢᱮᱦᱛᱟ ᱠᱮ ᱞᱟᱹᱭ ᱠᱟᱫᱟ, ᱱᱚᱣᱟ ᱢᱟᱢᱞᱟ ᱨᱮ ᱠᱳᱞᱠᱟᱛᱟ ᱨᱮᱱ ᱢᱟᱨᱮᱱ ᱯᱩᱞᱤᱥ ᱠᱚᱢᱤᱥᱚᱱᱟᱨ ᱨᱟᱡᱤᱵᱽ ᱠᱩᱢᱟᱨ ᱥᱤᱵᱤᱟᱭ ᱦᱮᱯᱟᱡᱚᱛ ᱨᱮ ᱦᱟᱛᱟᱣ ᱨᱮᱱᱟᱜ ᱪᱮᱫᱟᱜ ᱡᱟᱹᱨᱩᱨᱤ, ᱚᱱᱟ ᱵᱤᱥᱥᱟᱥᱡᱳᱜᱽᱜᱚ ᱟᱨ ᱡᱩᱠᱛᱤᱜᱨᱟᱡᱽᱡᱚ ᱵᱟᱠᱠᱷᱟ ᱮᱢ ᱦᱩᱭᱩᱜᱼᱟ᱾ ᱡᱚᱵᱟᱵ ᱨᱮ ᱛᱩᱥᱟᱨ ᱢᱮᱦᱛᱟ ᱢᱮᱱ ᱟᱠᱟᱫᱟᱭ, ᱨᱟᱡᱤᱵᱽ ᱠᱩᱢᱟᱨ ᱥᱟᱨᱚᱫᱟ ᱢᱟᱢᱞᱟ ᱛᱚᱫᱚᱱᱛᱚ ᱠᱟᱛᱮ ᱡᱟᱦᱟᱸ ᱠᱚ ᱱᱚᱛᱷᱤ ᱯᱚᱛᱨᱚᱭ ᱡᱚᱢᱟ ᱧᱟᱢ ᱞᱮᱫᱟ, ᱚᱱᱟ ᱜᱳᱯᱚᱱ ᱠᱟᱛᱮ ᱮ ᱫᱚᱦᱚ ᱞᱮᱫᱟ᱾ ᱟᱹᱰᱤ ᱫᱤᱱ ᱮ ᱟᱛᱛᱚᱜᱳᱯᱚᱱ ᱞᱮᱫ ᱛᱟᱦᱮᱸ ᱠᱟᱱᱮ ᱢᱮᱱᱛᱮ ᱦᱚᱸ ᱩᱱᱤ ᱧᱩᱢ ᱛᱚᱨᱟ ᱟᱠᱟᱫᱟ᱾ ᱯᱮᱭᱟ ᱟᱥᱚᱱ ᱨᱮᱱᱟᱜ ᱨᱟᱡᱽᱡᱚ ᱵᱤᱫᱷᱟᱱ ᱥᱚᱵᱷᱟ ᱨᱮᱭᱟᱜ ᱩᱯᱚᱱᱤᱨᱵᱟᱪᱚᱱ ᱚᱨᱡᱚ ᱚᱰᱚᱠ ᱛᱟᱭᱚᱢ ᱜᱮ ᱡᱩᱫᱟᱹ ᱡᱩᱫᱟᱹ ᱡᱮᱞᱟ ᱠᱷᱚᱱ ᱨᱟᱡᱽᱟᱹᱨᱤ ᱚᱥᱟᱱᱛᱤ ᱨᱮᱱᱟᱜ ᱠᱷᱚᱵᱚᱨ ᱧᱟᱢᱚᱜ ᱠᱟᱱᱟ᱾ ᱦᱩᱜᱽᱞᱤ ᱡᱮᱞᱟ ᱨᱮᱭᱟᱜ ᱡᱚᱝᱜᱤᱯᱟᱲᱟ ᱛᱷᱟᱱᱟ ᱨᱟᱡᱽᱵᱚᱞᱦᱟᱴ ᱨᱮᱭᱟᱜ ᱠᱩᱨᱮᱞᱟ, ᱠᱷᱟᱱᱟᱠᱩᱞ ᱨᱮᱭᱟᱜ ᱥᱟᱨᱚᱫᱟ ᱟᱨ ᱯᱟᱺᱰᱩᱣᱟᱹ ᱨᱮᱭᱟᱜ ᱛᱮᱞᱤᱯᱟᱲᱟ ᱨᱮ ᱮᱞᱟᱠᱟ ᱨᱮ ᱵᱤᱡᱮᱯᱤ ᱟᱨ ᱛᱨᱤᱱᱚᱢᱩᱞ ᱠᱚᱝᱜᱨᱮᱥ ᱨᱮᱱ ᱥᱟᱯᱚᱴᱤᱭᱟᱹ ᱠᱚ ᱢᱩᱫᱽᱨᱮ ᱛᱟᱯᱟᱢ ᱠᱷᱟᱹᱯᱟᱹᱨᱤ ᱛᱮ ᱠᱩᱨᱮᱞᱟ ᱨᱮ ᱯᱮ ᱡᱚᱱᱟ ᱵᱤᱡᱮᱯᱤ ᱠᱟᱹᱢᱤᱭᱟᱹ ᱠᱚ ᱡᱚᱠᱷᱚᱢ ᱟᱠᱟᱱᱟ᱾ ᱥᱟᱨᱚᱫᱟ ᱟᱛᱳ ᱨᱮ ᱛᱨᱤᱱᱚᱢᱩᱞᱟᱜ ᱵᱤᱡᱚᱭ ᱢᱤᱪᱷᱤᱞ ᱠᱷᱚᱱ ᱠᱚᱴᱩᱠᱛᱤ ᱨᱮᱱᱟᱜ ᱯᱨᱚᱛᱤᱵᱟᱫ ᱨᱮ ᱯᱩᱱ ᱡᱚᱱᱟ ᱵᱤᱡᱮᱯᱤ ᱠᱟᱹᱢᱤᱭᱟᱹ ᱠᱚ ᱫᱟᱞ ᱛᱚᱞ ᱟᱠᱟᱫ ᱨᱮᱱᱟᱜ ᱢᱮᱱᱛᱮ ᱞᱟᱹᱞᱤᱥ ᱨᱟᱠᱟᱵ ᱟᱠᱟᱱᱟ᱾ ᱯᱟᱺᱰᱩᱣᱟᱹ ᱨᱮᱦᱚᱸ ᱢᱤᱫ ᱡᱚᱱᱟ ᱵᱤᱡᱮᱯᱤ ᱠᱟᱹᱢᱤᱭᱟᱹ ᱪᱮᱛᱟᱱ ᱨᱮ ᱦᱟᱢᱞᱟ ᱨᱮᱱᱟᱜ ᱞᱟᱹᱞᱤᱥ ᱨᱟᱠᱟᱵ ᱟᱠᱟᱱᱟ ᱠᱷᱮᱢᱚᱛᱟ ᱫᱚᱞ ᱵᱤᱨᱩᱫᱽ ᱨᱮ᱾ ᱢᱮᱱᱠᱷᱟᱱ ᱛᱨᱤᱱᱚᱢᱩᱞ ᱠᱚᱝᱜᱨᱮᱥ ᱡᱷᱚᱛᱚᱢ ᱞᱟᱹᱞᱤᱥ ᱮ ᱚᱥᱤᱠᱟᱹᱨ ᱟᱠᱟᱫᱟ᱾ ᱥᱳᱠ ᱯᱨᱚᱥᱛᱟᱵ ᱟᱛᱟᱝ ᱛᱟᱞᱟᱛᱮ ᱛᱮᱦᱮᱧ ᱯᱚᱱᱚᱛ ᱵᱤᱫᱷᱟᱱ ᱥᱚᱵᱷᱟ ᱨᱮᱭᱟᱜ ᱥᱚᱞᱯᱚᱠᱟᱞᱤᱱ ᱚᱫᱷᱤᱵᱮᱥᱚᱱ ᱮᱛᱚᱦᱚᱵ ᱟᱠᱟᱱᱟ᱾ ᱚᱫᱷᱤᱵᱮᱥᱚᱱ ᱨᱮᱭᱟᱜ ᱮᱛᱚᱦᱚᱵ ᱨᱮ ᱦᱟᱞᱮ ᱜᱮ ᱠᱚ ᱜᱚᱡ ᱜᱩᱨ ᱟᱠᱟᱱ ᱢᱚᱱᱛᱨᱤ, ᱥᱟᱝᱥᱚᱫ, ᱧᱩᱢ ᱩᱨᱩᱢᱟᱱ ᱥᱟᱦᱤᱛᱭᱚ ᱠᱚ, ᱢᱟᱨᱮᱱ MLA ᱥᱟᱶᱛᱮ ᱟᱨᱦᱚᱸ ᱧᱩᱢᱟᱱ ᱦᱚᱲ ᱠᱚᱣᱟᱜ ᱩᱱᱩᱭᱦᱟᱹᱨ ᱫᱤᱥᱟᱹᱛᱮ ᱥᱳᱠ ᱯᱨᱚᱥᱛᱟᱵ ᱫᱚ ᱯᱟᱲᱦᱟᱣ ᱠᱮᱫᱟ ᱚᱫᱽᱫᱷᱚᱠᱠᱷᱚ ᱵᱤᱢᱟᱱ ᱵᱚᱱᱫᱳᱯᱟᱫᱽᱫᱷᱟᱭ᱾ 2 ᱢᱤᱱᱤᱴ ᱱᱤᱨᱚᱵᱚᱛᱟ ᱦᱚᱸᱭ ᱯᱟᱞᱟᱣ ᱮᱱᱟ᱾ ᱚᱱᱟ ᱛᱟᱭᱚᱢ ᱚᱫᱽᱫᱷᱚᱠᱠᱷᱚ ᱚᱫᱷᱤᱵᱮᱥᱚᱱ ᱫᱤᱱᱟᱹᱢ ᱞᱮᱠᱟ ᱢᱩᱞᱛᱩᱵᱤ ᱪᱷᱟᱹᱴᱭᱟᱹᱨ ᱠᱮᱫᱟ᱾ ᱯᱚᱦᱚᱞ ᱥᱮ ᱥᱮᱛᱩ ᱨᱮᱱᱟᱜ ᱥᱟᱥᱛᱷᱚ ᱯᱚᱨᱤᱠᱠᱷᱟ ᱞᱟᱹᱜᱤᱫ ᱛᱮ ᱯᱚᱱᱚᱛ ᱥᱚᱨᱠᱟᱨ ᱫᱚ ᱩᱞᱴᱟᱹᱰᱟᱸᱜᱟ ᱩᱰᱟᱹᱱ ᱯᱚᱦᱚᱞ ᱫᱟᱨᱟᱠᱟᱱ ᱥᱤᱸᱜᱮ ᱢᱟᱦᱟ ᱵᱚᱱᱫᱚ ᱫᱚᱦᱚᱭ ᱨᱮᱱᱟᱜ ᱮ ᱥᱤᱫᱽᱫᱷᱟᱱᱛᱚ ᱟᱠᱟᱫᱟ᱾ 1 ᱰᱤᱥᱮᱢᱵᱚᱨ ᱥᱮᱛᱟᱜ 6 ᱴᱟᱲᱟᱝ ᱠᱷᱚᱱ ᱟᱹᱭᱩᱵ 10 ᱴᱟᱲᱟᱝ ᱫᱷᱟᱹᱵᱤᱡ ᱛᱮ ᱯᱚᱦᱚᱞ ᱪᱮᱛᱟᱱ ᱛᱮ ᱡᱷᱚᱛᱚᱢ ᱞᱮᱠᱟᱱᱟᱜ ᱜᱟᱹᱰᱤ ᱠᱚ ᱦᱮᱡ ᱥᱮᱱᱚᱜ ᱵᱚᱱᱫᱚ ᱛᱟᱦᱮᱱᱟ ᱢᱮᱱᱛᱮ KMDA ᱟᱨ ᱠᱳᱞᱠᱟᱛᱟ ᱯᱩᱞᱤᱥ ᱱᱳᱴᱤᱥ ᱫᱤᱭᱮ ᱛᱮᱭ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱮᱨᱮᱧ ᱨᱩᱥᱤᱠᱟ ᱢᱟᱱᱚᱛᱤᱭᱟᱹ ᱟᱱᱱᱟᱨᱟᱱᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱡᱟᱦᱟᱸᱭ ᱠᱚ ᱥᱟᱱᱛᱟᱲᱤ ᱟᱠᱷᱲᱟ ᱡᱟᱣ ᱜᱮᱯᱮ ᱟᱸᱡᱚᱢᱮᱫ, ᱩᱱᱠᱩ ᱫᱚ ᱡᱟᱹᱱᱤᱡ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱫᱚᱯᱮ ᱟᱸᱡᱚᱢ ᱟᱠᱟᱫ ᱜᱮᱭᱟ᱾ ᱛᱮᱦᱮᱧ ᱥᱟᱱᱛᱟᱲᱤ ᱟᱠᱷᱲᱟ ᱨᱮᱱᱟᱜ ᱥᱴᱩᱰᱤᱭᱳ ᱨᱮ ᱥᱮᱴᱮᱨ ᱢᱮᱱᱟᱜ ᱟᱠᱟᱫᱮᱭᱟ ᱟᱱᱱᱟᱨᱟᱱᱤ ᱦᱮᱢᱵᱽᱨᱚᱢ᱾ ᱛᱮᱦᱮᱧ ᱟᱭᱟᱜ ᱡᱤᱭᱚᱱ ᱨᱮᱱᱟᱜ ᱠᱟᱛᱷᱟ, ᱥᱮᱨᱮᱧ ᱨᱮᱱᱟᱜ ᱠᱟᱛᱷᱟ, ᱱᱤᱭᱟᱹ ᱠᱚ ᱵᱟᱵᱚᱛ ᱠᱩᱞᱤ ᱡᱚᱝᱟ᱾ ᱢᱟᱱᱚᱛᱤᱭᱟᱹ ᱦᱮᱢᱵᱽᱨᱚᱢ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱦᱮᱸ, ᱡᱚᱦᱟᱨ ᱜᱮ᱾ ᱢᱟᱱᱚᱛᱤᱭᱟᱹ ᱟᱱᱱᱟᱨᱟᱱᱤ ᱦᱮᱢᱵᱽᱨᱚᱢ, ᱟᱢᱟᱜ ᱩᱢᱮᱨ ᱫᱚ ᱱᱤᱛᱚᱜ ᱛᱤᱱᱟᱹᱜ? ᱤᱧᱟᱹᱜ ᱩᱢᱮᱨ ᱫᱚ ᱦᱩᱭᱩᱜ ᱠᱟᱱᱟ 45 ᱵᱚᱪᱷᱚᱨ᱾ 45 ᱥᱮᱨᱢᱟ ᱩᱢᱮᱨ ᱛᱟᱢ᱾ ᱦᱮᱸ᱾ ᱟᱢᱟᱜ ᱱᱤᱛᱚᱜ ᱛᱟᱦᱮᱱ ᱴᱷᱟᱶ? ᱵᱮᱲᱟ ᱨᱤᱧ ᱧᱟᱢ ᱞᱮᱫᱟ, ᱱᱚᱣᱟ ᱡᱷᱟᱲᱠᱷᱚᱸᱰ ᱥᱮᱫ ᱦᱚᱸ ᱧᱟᱢ ᱞᱤᱫᱟᱹᱧ, ᱢᱤᱫᱴᱷᱮᱡ ᱫᱚ ᱡᱤᱛᱯᱩᱨ ᱨᱮ᱾ ᱱᱚᱜᱼᱚ ᱱᱚᱣᱟ ᱟᱛᱳ ᱠᱚᱨᱮᱱ ᱜᱟᱶᱛᱟ ᱯᱟᱦᱴᱟ ᱥᱮᱫ ᱠᱷᱚᱱ ᱠᱚ ᱥᱟᱨᱦᱟᱣ ᱟᱠᱟᱫ ᱢᱮᱭᱟ᱾ ᱦᱮᱸ᱾ ᱵᱞᱚᱠ ᱥᱛᱚᱨ ᱨᱮ ᱵᱟᱝᱠᱷᱟᱱ ᱨᱟᱡᱽᱡᱚ ᱥᱛᱚᱨ ᱨᱮ ᱥᱤᱨᱯᱟᱹ ᱠᱚᱢ ᱧᱟᱢ ᱟᱠᱟᱫᱟ? ᱦᱮᱸ, ᱧᱟᱢ ᱟᱠᱟᱫᱟᱹᱧ᱾ ᱟᱪᱪᱷᱟ, ᱱᱚᱣᱟ ᱵᱟᱫ ᱠᱟᱛᱮᱫ ᱨᱮᱦᱚᱸ ᱤᱧ ᱫᱚ ᱟᱨᱦᱚᱸ ᱱᱮᱥ 2019 ᱠᱷᱚᱡ ᱵᱟᱸᱠᱩᱲᱟ ᱵᱤᱥᱥᱚᱵᱤᱫᱽᱫᱟᱞᱚᱭ ᱨᱮ ᱚᱱᱟ ᱮᱱᱮᱡ ᱥᱮᱨᱮᱧ ᱞᱟᱹᱭᱛᱮ ᱠᱳᱨᱥ ᱮᱦᱚᱵ ᱟᱠᱟᱱᱟ᱾ ᱚᱱᱟ ᱨᱮᱦᱚᱸ ᱮᱠᱥᱯᱟᱨᱴ ᱦᱤᱥᱟᱹᱵ ᱛᱮ ᱤᱧ ᱦᱚᱸᱠᱚ ᱵᱟᱦᱟᱞ ᱟᱠᱟᱫᱤᱧᱟ᱾ ᱱᱚᱜᱼᱚᱭ ᱡᱮ ᱩᱱ ᱫᱤᱱ ᱨᱮᱱᱟᱜ ᱥᱮᱨᱮᱧ ᱨᱩᱥᱤᱠᱟ ᱞᱮᱠᱟᱛᱮ ᱟᱢᱟᱜ ᱡᱤᱭᱚᱱ, ᱱᱚᱣᱟ ᱨᱮ ᱡᱟᱦᱟᱱᱟᱜ ᱛᱚᱦᱚᱫ ᱦᱟᱲᱟᱜ ᱠᱚᱢ ᱧᱟᱢ ᱟᱠᱟᱫᱟ? ᱛᱷᱚᱲᱟ ᱚᱱᱮ ᱟᱛᱳ ᱨᱮᱱ ᱜᱮᱠᱚ ᱢᱤᱫ ᱵᱟᱨ ᱠᱚ ᱞᱟᱹᱭ ᱵᱟᱲᱟ ᱞᱮᱫᱟ, ᱟᱨ ᱵᱟᱝᱠᱷᱟᱱ ᱫᱚ ᱛᱚᱦᱚᱫ ᱦᱟᱲᱟᱜ ᱫᱚ ᱵᱟᱝ᱾ ᱟᱹᱰᱤ ᱨᱟᱹᱥᱠᱟᱹ᱾ ᱡᱚᱠᱷᱚᱱ ᱠᱷᱚᱱᱤᱧ ᱮᱦᱚᱵ ᱠᱮᱫᱟ, ᱢᱟᱱᱮ ᱦᱚᱸᱜᱼᱚᱭ ᱢᱤᱫ ᱞᱮᱛᱟᱲ ᱜᱮᱠᱚ ᱤᱫᱤ ᱠᱤᱫᱤᱧ ᱜᱮᱭᱟ᱾ ᱟᱨ ᱠᱩᱲᱤ ᱦᱚᱯᱚᱱ ᱯᱟᱥᱴᱟ ᱥᱮᱡ ᱠᱷᱚᱡ, ᱢᱟᱱᱮ ᱡᱚᱠᱷᱚᱱ ᱤᱧᱤᱧ ᱠᱟᱨᱟᱢ ᱥᱮ ᱤᱧᱟᱹᱜ ᱧᱩᱛᱩᱢ ᱠᱚ ᱟᱸᱡᱚᱢᱟ, ᱠᱩᱲᱤ ᱦᱚᱯᱚᱱ ᱫᱚ ᱟᱨᱦᱚᱸ ᱵᱟᱹᱲᱛᱤ ᱠᱚ ᱦᱚᱲᱚᱜᱼᱟ᱾ ᱵᱟᱵᱟ ᱦᱚᱲ ᱴᱷᱮᱡ ᱡᱟᱦᱟᱸ ᱛᱤᱱᱟᱹᱜ ᱠᱚ ᱦᱚᱲᱚᱜᱼᱟ, ᱠᱩᱲᱤ ᱦᱚᱯᱚᱱ ᱴᱷᱮᱡ ᱫᱚ ᱟᱨᱦᱚᱸ ᱵᱟᱹᱲᱛᱤ ᱧᱚᱜ ᱠᱚ ᱦᱚᱲᱚᱜᱼᱟ, ᱡᱟᱦᱟᱸ ᱞᱮ ᱧᱮᱞ ᱮᱫᱟ᱾ ᱪᱮᱫᱟᱜ ᱥᱮ ᱥᱩᱨ ᱫᱟᱲᱮᱭᱟᱜᱼᱟ ᱠᱚ, ᱤᱧ ᱞᱮᱠᱟᱱᱟ ᱠᱚ᱾ ᱚᱱᱟ ᱦᱚᱛᱮᱡ ᱛᱮ᱾ ᱱᱤᱛᱚᱜ ᱫᱚ ᱢᱤᱫᱴᱮᱱ ᱢᱟᱨᱮ ᱥᱮᱨᱮᱧ᱾ ᱪᱮᱫᱟᱜ ᱥᱮ ᱥᱩᱨ ᱫᱟᱲᱮᱭᱟᱜᱼᱟ ᱠᱚ, ᱤᱧ ᱞᱮᱠᱟᱱᱟ ᱠᱚ᱾ ᱚᱱᱟ ᱦᱚᱛᱮᱡ ᱛᱮ᱾ ᱱᱤᱛᱚᱜ ᱫᱚ ᱢᱤᱫᱴᱮᱱ ᱢᱟᱨᱮ ᱥᱮᱨᱮᱧ᱾ ᱢᱟᱛᱣᱟᱨ ᱥᱮᱨᱮᱧ᱾ ᱱᱚᱣᱟ ᱫᱚ ᱥᱚᱨᱦᱟᱭ ᱨᱮᱠᱚ ᱥᱮᱨᱮᱧᱟ, ᱛᱟᱞᱟ ᱠᱩᱞᱦᱤ ᱢᱟᱹᱡᱷᱤ ᱛᱷᱟᱱ ᱨᱮᱦᱚᱸ ᱠᱚ ᱥᱮᱨᱮᱧᱟ, ᱠᱩᱞᱦᱤ ᱢᱩᱪᱟᱹᱫ ᱨᱮᱦᱚᱸ ᱠᱚ ᱥᱮᱨᱮᱧᱟ᱾ ᱚᱱᱠᱟᱱᱟᱜ ᱜᱤᱧ ᱥᱮᱨᱮᱧ ᱮᱫᱟ᱾ ᱛᱟᱦᱟᱸ ᱨᱮ ᱛᱟᱱᱟ ᱱᱟᱱᱟ ᱦᱳ, ᱛᱟᱦᱟᱸ ᱨᱮ ᱛᱟᱨᱮ ᱱᱟ ᱨᱮ ᱱᱟ ᱦᱳ, ᱛᱟᱦᱟᱸ ᱨᱮ ᱛᱟᱱᱟ ᱦᱳ, ᱛᱟᱦᱟᱸ ᱨᱮ ᱛᱟᱨᱮ ᱱᱟ ᱦᱳ, ᱛᱟᱦᱟᱸ ᱨᱮ ᱛᱟᱱᱟ ᱱᱟᱱᱟ ᱦᱳ, ᱨᱮ ᱛᱟᱨᱮ ᱱᱟ ᱱᱟᱱᱟ ᱦᱳ᱾ ᱡᱟᱦᱮᱨ ᱪᱟᱞᱟᱜ ᱵᱟᱵᱚᱱ ᱵᱟᱹᱜᱤ, ᱵᱚᱸᱜᱟ ᱵᱩᱨᱩ ᱠᱚᱱᱟ ᱫᱚ, ᱯᱮᱲᱟ ᱵᱮᱵᱷᱟᱨ ᱵᱟᱵᱚᱱ ᱵᱟᱹᱜᱤ, ᱫᱤᱥᱚᱢ ᱢᱟᱞᱚᱴᱚ᱾ ᱯᱮᱲᱟ ᱵᱮᱵᱷᱟᱨ ᱵᱟᱵᱚᱱ ᱵᱟᱹᱜᱤ, ᱫᱤᱥᱚᱢ ᱢᱟ ᱞᱚᱴᱚ᱾ ᱯᱮᱲᱟ ᱵᱮᱵᱷᱟᱨ ᱵᱟᱵᱚᱱ ᱵᱟᱹᱜᱤ ᱫᱤᱥᱚᱢ ᱢᱟ ᱞᱚᱴᱚ᱾ ᱛᱟᱦᱟᱸ ᱨᱮ ᱛᱟᱱᱟ ᱱᱟᱱᱟ ᱦᱳ, ᱛᱟᱦᱟᱸ ᱨᱮ ᱛᱟᱨᱮᱱᱟ ᱦᱳ, ᱛᱟᱦᱟᱸ ᱨᱮ ᱛᱟᱱᱟ ᱱᱟᱱᱟ ᱦᱳ, ᱱᱟ ᱦᱳ, ᱛᱟᱦᱟᱸ ᱨᱮ ᱛᱟᱨᱮᱱᱟ ᱦᱳ, ᱳ ᱛᱟᱦᱟᱸ ᱨᱮ ᱛᱟᱱᱟ ᱱᱟᱱᱟ᱾ ᱠᱚᱨᱮ ᱥᱮ ᱟᱨᱚ ᱦᱤᱱᱟᱹ ᱱᱤᱭᱟᱹ ᱢᱤᱰᱤᱭᱟ ᱠᱚᱨᱮ ᱱᱤᱛᱚᱜ ᱟᱹᱰᱤ ᱟᱭᱢᱟ ᱞᱮᱠᱟᱱᱟᱜ ᱥᱮᱨᱮᱧ ᱟᱸᱡᱚᱢᱚᱜ ᱠᱟᱱᱟ᱾ ᱦᱳᱭ᱾ ᱡᱟᱦᱟᱸ ᱫᱚ ᱱᱤᱛᱚᱜ ᱨᱮᱱ ᱯᱤᱲᱦᱤ ᱫᱚ ᱢᱚᱰᱟᱨᱱ ᱥᱮᱨᱮᱧ, ᱚᱠᱚᱭ ᱫᱚ ᱱᱟᱦᱟᱜ ᱥᱮᱨᱮᱧ ᱢᱮᱱᱛᱮ ᱠᱚ ᱟᱯᱱᱟᱨ ᱡᱚᱝ ᱠᱟᱱᱟ᱾ ᱱᱚᱜᱼᱚ ᱱᱚᱣᱟ ᱥᱮᱨᱮᱧ ᱠᱚ ᱵᱟᱵᱚᱫ ᱛᱮ ᱪᱮᱫ ᱮᱢ ᱞᱟᱹᱭᱟ? ᱱᱚᱣᱟ ᱥᱮᱨᱮᱧ ᱠᱚ ᱵᱟᱵᱚᱫ ᱫᱚ ᱤᱧ ᱫᱚ ᱱᱚᱝᱠᱟᱧ ᱞᱟᱹᱭᱟ ᱡᱮ ᱡᱚᱠᱷᱟᱡ ᱡᱟᱹᱱᱤᱡ ᱜᱮ ᱱᱟᱯᱟᱭᱚᱜᱼᱟ᱾ ᱦᱮᱸ, ᱟᱵᱚᱣᱟᱜ ᱥᱮᱫᱟᱭᱟᱜ ᱥᱮᱨᱮᱧ ᱠᱚᱫᱚ ᱵᱟᱦᱟ ᱨᱮ, ᱥᱚᱨᱦᱟᱭ ᱨᱮ, ᱱᱚᱣᱟ ᱠᱚᱫᱚ ᱮᱠᱟᱞ ᱡᱟᱹᱨᱩᱲ ᱠᱟᱱ ᱜᱮᱭᱟ᱾ ᱟᱨ ᱟᱵᱚ ᱫᱚ ᱡᱩᱫᱤ ᱵᱟᱦᱟ ᱨᱮ, ᱥᱚᱨᱦᱟᱭ ᱨᱮ ᱢᱟᱨᱮᱭᱟᱜ ᱠᱚ ᱵᱟᱝ ᱵᱚᱱ ᱮᱱᱮᱡ ᱥᱮᱨᱮᱧᱟ, ᱵᱟᱝ ᱵᱚᱱ ᱪᱚᱨᱪᱟᱭᱟ, ᱛᱟᱦᱚᱞᱮ ᱴᱷᱤᱠ ᱫᱚ ᱵᱟᱝ ᱠᱟᱱᱟ᱾ ᱟᱵᱚ ᱫᱚ ᱵᱟᱦᱟ ᱨᱮᱫᱚ ᱵᱟᱦᱟ ᱵᱚᱱ ᱮᱱᱮᱡᱼᱟ, ᱫᱟᱸᱥᱟᱭ ᱨᱮᱫᱚ ᱫᱟᱸᱥᱟᱭ ᱵᱚᱱ ᱮᱱᱮᱡᱼᱟ, ᱵᱟᱯᱞᱟ ᱨᱮᱫᱚ ᱫᱚᱝ ᱵᱚᱱ ᱮᱱᱮᱡᱼᱟ, ᱱᱟᱹᱴᱩᱣᱟᱹ ᱵᱚᱱ ᱮᱱᱮᱡᱼᱟ᱾ ᱟᱫᱚ ᱱᱚᱣᱟ ᱠᱚᱜᱮ ᱤᱧ ᱫᱚᱧ ᱢᱚᱱᱮᱭᱟ ᱡᱚᱛᱷᱟᱛᱚᱜᱼᱟ᱾ ᱚᱠᱛᱚ ᱡᱟᱹᱱᱤᱡ ᱡᱟᱦᱟᱸ ᱠᱚ ᱥᱟᱡᱟᱜᱼᱟ, ᱡᱟᱦᱟᱸ ᱠᱚ ᱡᱚᱣᱟᱜᱼᱟ, ᱤᱱᱟᱹ ᱠᱚᱜᱮ ᱟᱵᱚ ᱞᱟᱹᱜᱤᱫ ᱫᱚ ᱱᱟᱯᱟᱭᱟᱱᱟᱜ ᱠᱟᱱᱟ᱾ ᱱᱟᱯᱟᱭᱚᱜᱼᱟ᱾ ᱟᱹᱰᱤ ᱱᱟᱯᱟᱭ ᱠᱟᱛᱷᱟᱢ ᱨᱚᱲ ᱠᱮᱫᱼᱟ᱾ ᱢᱟᱱᱚᱛᱤᱭᱟᱹ ᱦᱮᱢᱵᱨᱚᱢ, ᱟᱢ ᱞᱮᱠᱟ ᱡᱟᱦᱟᱸᱭ ᱡᱩᱫᱤ ᱥᱮᱨᱮᱧ ᱪᱮᱫᱚᱜ ᱥᱟᱱᱟ ᱠᱚᱣᱟ, ᱥᱮᱨᱮᱧ ᱪᱟᱨᱪᱟ ᱥᱟᱱᱟ ᱠᱚᱣᱟ, ᱩᱱᱠᱩ ᱞᱟᱹᱜᱤᱫ ᱟᱢᱟᱜ ᱢᱤᱫ ᱵᱟᱨ ᱥᱟᱸᱫᱮᱥ, ᱪᱮᱫ ᱞᱮᱠᱟ ᱠᱟᱛᱮ ᱞᱟᱦᱟᱜ ᱦᱩᱭᱩᱜ ᱛᱟᱠᱚᱣᱟ, ᱡᱩᱫᱤ ᱱᱟᱥᱮᱱᱟᱜ ᱮᱢ ᱞᱟᱹᱭ ᱠᱷᱟᱱ? ᱩᱱᱠᱩ ᱫᱚ ᱱᱚᱝᱠᱟ ᱞᱟᱦᱟᱜ ᱦᱩᱭᱩᱜᱼᱟ ᱡᱮ ᱱᱩᱭ ᱠᱩᱲᱤ ᱦᱚᱯᱚᱱᱮ ᱞᱟᱦᱟ ᱫᱟᱲᱮ ᱟᱠᱟᱣᱟᱫᱟ, ᱛᱟᱦᱞᱮ ᱤᱧ ᱫᱚ ᱪᱮᱫᱟᱜ ᱵᱟᱹᱧ ᱞᱟᱦᱟᱜᱼᱟ? ᱟᱨ ᱡᱟᱦᱟᱸᱭ ᱡᱩᱫᱤ ᱚᱱᱠᱟ ᱨᱟᱹᱥᱠᱟᱹ ᱢᱮᱱᱟᱜ ᱛᱟᱠᱚᱣᱟ, ᱱᱚᱣᱟ ᱠᱟᱨᱟᱢ ᱜᱩᱨᱩ ᱨᱟᱹᱥᱠᱟᱹ ᱪᱮᱛᱟᱱ ᱨᱮ ᱟᱠᱚᱣᱟᱜ ᱨᱟᱹᱥᱠᱟᱹ, ᱛᱟᱦᱚᱞᱮ ᱤᱧ ᱴᱷᱮᱡ ᱡᱩᱫᱤ ᱠᱚ ᱢᱮᱱᱟ, ᱛᱟᱦᱚᱞᱮ ᱤᱧ ᱦᱚᱧ ᱥᱮᱬᱟ ᱟᱠᱚᱣᱟ᱾ ᱟᱨ ᱥᱮᱬᱟ ᱦᱚᱧ ᱥᱮᱬᱟ ᱟᱠᱟᱫ ᱠᱚᱜᱮᱭᱟ᱾ ᱢᱤᱫ ᱵᱟᱨ ᱫᱚ ᱤᱧ ᱴᱷᱮᱡ ᱥᱮᱬᱟ ᱠᱟᱛᱮᱫ ᱠᱚ ᱜᱩᱨᱩ ᱦᱚᱲᱚᱜ ᱠᱟᱱ ᱜᱮᱭᱟ᱾ ᱢᱟᱱᱚᱛᱤᱭᱟᱹ ᱟᱱᱱᱟᱨᱟᱱᱤ ᱦᱮᱢᱵᱨᱚᱢ, ᱜᱟᱞᱢᱟᱨᱟᱣ ᱨᱮᱱᱟᱜ ᱢᱩᱪᱟᱹᱫ ᱥᱮᱫ ᱨᱮᱞᱟᱝ ᱦᱮᱡ ᱟᱠᱟᱱᱟ᱾ ᱱᱤᱛᱚᱜ ᱫᱚ ᱱᱚᱝᱠᱟᱱ ᱢᱤᱫᱴᱮᱱ ᱥᱮᱨᱮᱧ ᱟᱸᱡᱚᱢᱤᱭᱟᱹ ᱠᱚ ᱞᱟᱹᱜᱤᱫ ᱥᱮᱨᱮᱧ ᱢᱮ, ᱡᱟᱦᱟᱸ ᱥᱮᱨᱮᱧ ᱫᱚ ᱫᱤᱥᱚᱢ ᱨᱮ ᱟᱹᱰᱤ ᱟᱸᱴ ᱠᱚ ᱠᱩᱥᱤᱭᱟᱠᱟᱫ, ᱡᱟᱦᱟᱸ ᱫᱚ ᱟᱹᱰᱤ ᱵᱟᱹᱲᱛᱤᱢ ᱥᱮᱨᱮᱧ ᱟᱠᱟᱫ, ᱚᱱᱠᱟᱱᱟᱜ ᱢᱤᱫᱴᱮᱱ ᱥᱮᱨᱮᱧ ᱛᱟᱞᱟ ᱛᱮᱜᱮ ᱛᱮᱦᱮᱧᱟᱜ ᱱᱚᱣᱟ ᱠᱩᱠᱞᱤ ᱨᱚᱯᱚᱲ ᱟᱠᱷᱲᱟ ᱫᱚᱞᱟᱝ ᱢᱩᱪᱟᱹᱫᱟ᱾ ᱢᱟ ᱮᱱᱠᱷᱟᱱ ᱚᱱᱠᱟᱱᱟᱜ ᱢᱤᱫᱴᱮᱱ ᱥᱮᱨᱮᱧ ᱥᱮᱨᱮᱧ ᱜᱚᱫ ᱢᱮ᱾ ᱱᱚᱣᱟ ᱫᱚ ᱠᱩᱞᱦᱤ ᱢᱩᱪᱟᱹᱫ, ᱡᱟᱦᱟᱸ ᱡᱷᱟᱹᱨᱩᱢ ᱡᱷᱟᱜ ᱞᱟᱜᱽᱲᱮ ᱵᱚᱱ ᱢᱮᱛᱟᱜ ᱠᱟᱱ, ᱱᱚᱣᱟ ᱨᱟᱦᱟ ᱠᱟᱱᱟ᱾ ᱥᱩᱨ ᱜᱩᱸᱡᱟᱹ ᱛᱩᱫᱟ ᱥᱤᱧ ᱨᱮ, ᱥᱩᱨ ᱜᱩᱸᱡᱟᱹ ᱫᱤᱯᱤᱞᱟ ᱥᱮ ᱵᱟᱹᱵᱩᱧ ᱦᱮᱣᱮᱭᱟ᱾ ᱥᱩᱨ ᱜᱩᱸᱡᱟᱹ ᱫᱤᱯᱤᱞᱟ ᱥᱮ ᱵᱟᱹᱵᱩᱧ ᱦᱮᱣᱮᱭᱟ᱾ ᱥᱩᱨ ᱜᱩᱸᱡᱟᱹᱧ ᱟᱹᱠᱷᱨᱤᱧ ᱞᱮᱠᱷᱟᱱ ᱴᱟᱠᱟ ᱯᱚᱭᱥᱟ ᱦᱩᱭᱩᱜᱼᱟ, ᱵᱟᱹᱵᱩ ᱡᱩᱫᱤᱧ ᱦᱟᱨᱟ ᱞᱮᱠᱷᱟᱱ ᱥᱚᱱᱟᱭ ᱦᱩᱭᱩᱜᱼᱟ, ᱵᱟᱹᱵᱩ ᱡᱩᱫᱤᱧ ᱦᱟᱨᱟ ᱞᱮᱠᱷᱟᱱ ᱥᱚᱱᱟᱭ ᱦᱩᱭᱩᱜᱼᱟ᱾ ᱥᱩᱨ ᱜᱩᱸᱡᱟᱹ ᱛᱩᱫᱟ ᱥᱤᱧ ᱨᱮ, ᱥᱩᱨ ᱜᱩᱸᱡᱟᱹ ᱫᱤᱯᱤᱞᱟ ᱥᱮ ᱵᱟᱹᱵᱩᱧ ᱦᱮᱣᱮᱭᱟ᱾ ᱥᱩᱨ ᱜᱩᱸᱡᱟᱹ ᱫᱤᱯᱤᱞᱟ ᱥᱮ ᱵᱟᱹᱵᱩᱧ ᱦᱮᱣᱮᱭᱟ᱾ ᱥᱩᱨ ᱜᱩᱸᱡᱟᱹᱧ ᱟᱹᱠᱷᱨᱤᱧ ᱞᱮᱠᱷᱟᱱ ᱴᱟᱠᱟ ᱯᱚᱭᱥᱟ ᱦᱩᱭᱩᱜᱼᱟ, ᱵᱟᱹᱵᱩ ᱡᱩᱫᱤᱧ ᱦᱟᱨᱟ ᱞᱮᱠᱷᱟᱱ ᱥᱚᱱᱟᱭ ᱦᱩᱭᱩᱜᱼᱟ, ᱵᱟᱹᱵᱩ ᱡᱩᱫᱤᱧ ᱦᱟᱨᱟ ᱞᱮᱠᱷᱟᱱ ᱥᱚᱱᱟᱭ ᱦᱩᱭᱩᱜᱼᱟ, ᱵᱟᱹᱵᱩ ᱡᱩᱫᱤᱧ ᱦᱟᱨᱟ ᱞᱮᱠᱷᱟᱱ ᱥᱚᱱᱟᱭ ᱦᱩᱭᱩᱜᱼᱟ᱾ ᱢᱟᱱᱚᱛᱤᱭᱟᱹ ᱟᱱᱱᱟᱨᱟᱱᱤ ᱦᱮᱢᱵᱨᱚᱢ, ᱟᱹᱰᱤ ᱟᱹᱰᱤ ᱥᱟᱨᱦᱟᱣ, ᱥᱟᱶᱛᱮ ᱢᱟ ᱡᱚᱦᱟᱨ᱾ ᱦᱮᱸ, ᱤᱧ ᱯᱟᱥᱴᱟ ᱥᱮᱫ ᱠᱷᱚᱱ ᱦᱚᱸ ᱡᱚᱦᱟᱨ᱾ ᱥᱮᱨᱮᱧ ᱨᱩᱥᱤᱠᱟ ᱢᱟᱱᱚᱛᱤᱭᱟᱹ ᱟᱱᱱᱟᱨᱟᱱᱤ ᱦᱮᱢᱵᱽᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾